ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱜᱩᱡᱽᱨᱟᱴ ᱨᱮᱭᱟᱜ ᱢᱳᱨᱵᱤ ᱨᱮ ᱢᱟᱦᱫᱮᱨᱚᱜ ᱦᱩᱭ ᱟᱠᱟᱱ ᱯᱚᱦᱚᱨ ᱨᱟᱹᱯᱩᱫ ᱵᱮᱜᱷᱚᱴᱚᱱ ᱴᱷᱟᱶ ᱮ ᱧᱮᱞ ᱟᱹᱪᱩᱨ ᱠᱮᱫᱼᱟ᱾ ᱜᱷᱚᱴᱚᱱ ᱨᱮᱱᱟᱜ ᱵᱤᱵᱚᱨᱚᱱ ᱚᱸᱰᱮᱱ ᱱᱮᱛᱨᱤᱛᱵ ᱴᱷᱮᱱ ᱠᱷᱚᱱ ᱮ ᱟᱸᱡᱚᱢ ᱠᱮᱫᱼᱟ᱾ ᱤᱱᱟᱹ ᱛᱟᱭᱚᱢ ᱩᱱᱤ ᱫᱚ ᱦᱟᱥᱯᱟᱛᱟᱞ ᱨᱮ ᱵᱷᱚᱨᱛᱤ ᱦᱮᱱᱟᱜ ᱟᱠᱟᱫ ᱠᱚ ᱩᱱᱠᱩ ᱧᱮᱧᱮᱞᱮ ᱥᱮᱱᱟ, ᱩᱱᱠᱩ ᱥᱟᱶᱛᱮ ᱦᱚᱸᱭ ᱨᱚᱯᱚᱲ ᱟᱠᱟᱱᱟ᱾ ᱱᱚᱛᱮ ᱯᱚᱦᱚᱨ ᱨᱟᱹᱯᱩᱫ ᱵᱮᱜᱷᱚᱴᱚᱱ ᱨᱮ ᱜᱚᱡ ᱞᱮᱠᱷᱟ ᱵᱟᱹᱲᱛᱤ ᱠᱟᱛᱮ 135 ᱡᱚᱱᱟ ᱦᱩᱭ ᱟᱠᱟᱱᱟ᱾ ᱛᱮᱦᱮᱧ ᱦᱚᱸ ᱢᱟᱪᱷᱩ ᱱᱟᱹᱭ ᱨᱮ ᱱᱤᱠᱷᱳᱡᱽ ᱠᱚ ᱥᱚᱱᱫᱷᱟᱱ ᱨᱮ ᱛᱚᱞᱟᱥᱤ ᱪᱟᱞᱟᱜ ᱠᱟᱱᱟ᱾ ᱜᱚᱡ ᱞᱮᱠᱷᱟ ᱫᱚ ᱟᱨᱦᱚᱸ ᱵᱟᱹᱲᱛᱤ ᱫᱟᱲᱮᱭᱟᱜᱼᱟ ᱢᱮᱱᱛᱮ ᱢᱚᱱᱮᱜ ᱠᱟᱱᱟ᱾ ᱜᱚᱡ ᱟᱠᱟᱱ ᱦᱚᱲ ᱠᱚ ᱫᱤᱥᱟᱹᱛᱮ ᱢᱟᱱᱚᱛ ᱥᱚᱫᱚᱨ ᱟᱠᱚ ᱞᱟᱹᱜᱤᱫ ᱛᱮ ᱜᱟᱯᱟᱱᱚᱜ ᱯᱚᱱᱚᱛ ᱨᱮ ᱢᱤᱫ ᱫᱤᱱᱟᱜ ᱦᱚᱢᱚᱨ ᱦᱟᱞᱟᱝ ᱥᱮ ᱥᱳᱠ ᱠᱚ ᱯᱟᱞᱟᱣᱟ ᱢᱮᱱᱛᱮ ᱜᱩᱡᱽᱨᱟᱴ ᱥᱚᱨᱠᱟᱨ ᱮ ᱪᱷᱟᱹᱴᱭᱟᱹᱨ ᱟᱠᱟᱫᱟ᱾ ᱫᱤᱥᱚᱢ ᱜᱚᱢᱠᱮ ᱢᱟᱱᱚᱛᱟᱱ ᱫᱨᱚᱣᱯᱚᱫᱤ, ᱤᱠᱟᱹᱧ ᱛᱟᱵᱚᱱ ᱯᱮ, ᱫᱚᱦᱲᱟᱭᱮᱫᱟᱹᱧ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱢᱮᱱ ᱟᱠᱟᱫᱟᱭ ᱡᱮ ᱡᱚᱞᱚ ᱥᱚᱝᱨᱚᱠᱷᱚᱱ ᱠᱷᱮᱛᱨᱚ ᱨᱮ ᱟᱱᱛᱚᱨᱡᱟᱛᱤᱠ ᱜᱚᱯᱚᱲᱚ ᱵᱮᱨᱮᱫ ᱨᱟᱠᱟᱵ ᱱᱤᱦᱟᱹᱛ ᱜᱮ ᱞᱟᱹᱠᱛᱤᱜ ᱠᱟᱱᱟ᱾ ᱜᱨᱮᱴᱟᱨ ᱱᱚᱭᱰᱟ ᱨᱮ ᱵᱷᱟᱨᱚᱛ ᱡᱚᱞᱚ ᱥᱚᱯᱛᱟᱦᱚ ᱨᱮᱱᱟᱜ ᱥᱚᱯᱛᱚᱢ ᱥᱚᱝᱥᱠᱚᱨᱚᱱ ᱩᱰᱟᱹᱣ ᱥᱟᱹᱜᱩᱱ ᱛᱟᱭᱚᱢ ᱩᱱᱤ ᱱᱚᱣᱟ ᱥᱚᱫᱚᱨ ᱮ ᱢᱮᱱ ᱛᱚᱨᱟ ᱠᱮᱫᱟ, ᱫᱟᱜ ᱪᱷᱟᱰᱟ ᱛᱮ ᱡᱤᱵᱚᱱ ᱠᱚᱞᱯᱚᱱᱟ ᱠᱚᱨᱟᱣ ᱫᱚ ᱚᱥᱚᱢᱵᱷᱚᱵ ᱠᱟᱱᱟ᱾ ᱤᱱᱟᱹ ᱞᱟᱹᱜᱤᱫ ᱛᱮ ᱫᱟᱜ ᱥᱚᱝᱨᱚᱠᱷᱚᱱ ᱨᱮᱱᱟᱜ ᱵᱤᱥᱚᱭ ᱫᱚ ᱟᱹᱰᱤ ᱜᱩᱨᱩᱛᱛᱚ ᱟᱛᱮᱫ ᱵᱤᱪᱟᱹᱨ ᱠᱚᱨᱟᱣ ᱞᱟᱹᱠᱛᱤᱜ ᱠᱟᱱᱟ᱾ ᱞᱟᱹᱭ ᱛᱚᱨᱟ ᱞᱮᱠ ᱠᱟᱱᱟ, ᱫᱟᱜ ᱫᱩᱨᱤᱵᱽ ᱨᱮᱱᱟᱜ ᱥᱚᱝᱨᱚᱠᱷᱚᱱ ᱵᱤᱥᱚᱭ ᱨᱮ ᱪᱮᱸᱜᱷᱟᱣᱱᱟ ᱪᱟᱨᱦᱤ ᱨᱮ ᱫᱟᱜ ᱫᱩᱨᱤᱵᱽ ᱥᱮ ᱡᱚᱞᱚ ᱥᱚᱢᱯᱚᱫ, ᱱᱚᱫᱤ ᱩᱱᱱᱚᱭᱚᱱ ᱟᱨ ᱜᱚᱝᱜᱟ ᱯᱩᱱᱚᱨᱡᱤᱵᱚᱱ ᱢᱚᱱᱛᱨᱚᱠ ᱱᱚᱣᱟ ᱡᱚᱞᱚ ᱥᱚᱯᱛᱟᱦᱚᱭ ᱯᱟᱞᱟᱣᱟ, 5 ᱢᱟᱹᱦᱤᱛ ᱫᱷᱟᱹᱵᱤᱡ ᱛᱮ ᱪᱟᱞᱟᱜᱼᱟ᱾ ᱠᱷᱚᱥᱲᱟ ᱵᱷᱳᱴᱟᱨ ᱞᱤᱥᱴ ᱥᱚᱫᱚᱨ ᱞᱟᱦᱟᱨᱮ ᱯᱚᱱᱚᱛ ᱨᱮᱱ ᱢᱩᱠᱷᱤᱭᱟᱹ ᱵᱟᱪᱷᱱᱟᱣᱱᱤ ᱚᱯᱷᱤᱥᱟᱨ ᱟᱨᱤᱡ ᱟᱯᱛᱟᱨ ᱜᱟᱯᱟᱱᱚᱜ 10 ᱜᱚᱴᱟᱝ ᱥᱤᱠᱨᱤᱛᱤ ᱨᱟᱡᱽᱟᱹᱨᱤ ᱫᱚᱞ ᱠᱚ ᱥᱟᱶᱛᱮᱭ ᱫᱩᱲᱩᱵ ᱧᱟᱯᱟᱢᱟ᱾ ᱛᱤᱠᱤᱱ ᱥᱮᱫ ᱛᱮ ᱫᱩᱯᱲᱩᱵ ᱦᱩᱭᱩᱜ ᱨᱮᱱᱟᱜ ᱠᱟᱛᱷᱟ ᱞᱟᱹᱭ ᱛᱚᱨᱟ ᱞᱮᱠ ᱠᱟᱱᱟ᱾ ᱯᱚᱱᱚᱛ ᱨᱮ ᱠᱷᱚᱥᱲᱟ ᱵᱷᱳᱴᱟᱨ ᱞᱤᱥᱴ ᱥᱚᱫᱚᱨᱚᱜᱼᱟ ᱫᱟᱨᱟᱠᱟᱱ 9 ᱢᱟᱹᱦᱤᱛ᱾ ᱠᱷᱚᱥᱲᱟ ᱵᱷᱳᱴᱟᱨ ᱞᱤᱥᱴ ᱨᱮᱱᱟᱜ ᱦᱤᱥᱟᱹᱵ ᱛᱮ ᱵᱷᱳᱴᱟᱨ ᱞᱤᱥᱴ ᱨᱮᱱᱟᱜ ᱥᱩᱫᱷᱨᱟᱹᱣᱱᱤ ᱟᱨ ᱥᱮᱞᱮᱫ ᱠᱟᱜ ᱥᱮ ᱥᱚᱝᱡᱳᱡᱚᱱ ᱨᱮᱱᱟᱜ ᱠᱟᱹᱢᱤ ᱫᱟᱨᱟᱠᱟᱱ 8 ᱰᱤᱥᱮᱢᱵᱚᱨ ᱫᱷᱟᱹᱵᱤᱡ ᱛᱮ ᱪᱟᱞᱟᱜᱼᱟ ᱢᱮᱱᱛᱮ ᱢᱩᱠᱷᱤᱭᱟᱹ ᱵᱟᱪᱷᱱᱟᱣᱱᱤ ᱚᱯᱷᱤᱥᱟᱨ ᱫᱚᱯᱛᱚᱨᱟᱜ ᱠᱷᱚᱵᱚᱨ ᱨᱮ ᱵᱟᱰᱟᱭ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱨᱟᱡᱚᱥᱛᱷᱟᱱ ᱨᱮᱭᱟᱜ ᱵᱚᱱᱥᱣᱟᱲᱟ ᱡᱮᱞᱟ ᱨᱮ ᱢᱟᱱᱜᱚᱲ ᱫᱷᱟᱢ ᱠᱤ ᱜᱚᱨᱚᱵᱽ ᱜᱟᱛᱷᱟ ᱵᱟᱠᱷᱨᱟ ᱛᱮᱱᱟᱜ ᱥᱟᱯᱲᱟᱣ ᱟᱠᱷᱲᱟ ᱨᱮᱭ ᱥᱮᱞᱮᱫ ᱟᱠᱟᱱᱟ᱾ ᱢᱟᱨᱟᱝ ᱢᱚᱱᱛᱨᱤ ᱫᱚ ᱵᱷᱤᱞ, ᱟᱹᱫᱤᱵᱟᱹᱥᱤ ᱟᱨ ᱮᱴᱟᱜ ᱡᱚᱱᱚᱡᱟᱹᱛᱤ ᱜᱟᱛᱟᱠ ᱨᱮᱱ ᱢᱟᱹᱱᱢᱤ ᱠᱚ ᱩᱫᱽᱫᱮᱥᱥᱚ ᱛᱮ ᱟᱡᱟᱜ ᱵᱷᱟᱥᱚᱱ ᱨᱮ ᱟᱠᱷᱮᱯ ᱥᱚᱫᱚᱨ ᱠᱟᱛᱮ ᱢᱮᱱ ᱟᱠᱟᱫᱟᱭ, ᱥᱟᱫᱷᱤᱱᱚᱛᱟ ᱥᱚᱝᱜᱨᱟᱢ ᱨᱮ ᱟᱹᱫᱤᱵᱟᱹᱥᱤ ᱠᱚᱣᱟᱜ ᱞᱟᱹᱲᱦᱟᱹᱭ ᱱᱟᱜᱟᱢ ᱨᱮ ᱴᱷᱟᱶ ᱵᱟᱭ ᱧᱟᱢ ᱟᱠᱟᱫᱟ᱾ ᱟᱹᱫᱤᱵᱟᱹᱥᱤ ᱥᱚᱢᱟᱡᱽ ᱨᱮᱱ ᱱᱚᱣᱟ ᱟᱛᱛᱚᱛᱮᱜᱽ ᱯᱨᱚᱛᱤ ᱟᱡ ᱫᱚ ᱨᱤᱱᱤ ᱢᱮᱱᱛᱮᱭ ᱧᱩᱢ ᱟᱠᱟᱫᱟ᱾ ᱛᱩᱨᱩᱭ ᱜᱚᱴᱟᱝ ᱯᱚᱱᱚᱛ ᱨᱮᱭᱟᱜ ᱮᱭᱟᱭ ᱜᱚᱴᱟᱝ ᱵᱤᱫᱷᱟᱱ ᱥᱚᱵᱷᱟ ᱟᱥᱚᱱ ᱨᱮᱱᱟᱜ ᱫᱚᱦᱲᱟ ᱛᱮ ᱵᱟᱪᱷᱱᱟᱣ ᱨᱮ ᱞᱟᱹᱜᱤᱫ ᱛᱮ ᱯᱨᱚᱪᱟᱨ ᱚᱵᱷᱤᱡᱟᱱ ᱨᱮᱱᱟᱜ ᱚᱠᱛᱚ ᱥᱤᱢᱟᱹ ᱛᱮᱦᱮᱧ ᱜᱮ ᱢᱩᱪᱟᱹᱫ ᱮᱱᱟ᱾ ᱢᱚᱦᱟᱨᱟᱥᱴᱨᱚ ᱨᱮᱭᱟᱜ ᱟᱱᱫᱷᱮᱨᱤ ᱯᱩᱨᱵᱚ, ᱵᱤᱦᱟᱨ ᱨᱮᱭᱟᱜ ᱜᱳᱯᱟᱞᱜᱚᱸᱡᱽ ᱟᱨ ᱢᱳᱠᱟᱢᱟ, ᱦᱚᱨᱤᱭᱟᱱᱟ ᱨᱮᱭᱟᱜ ᱟᱫᱚᱢᱯᱩᱨ, ᱛᱮᱞᱮᱝᱜᱟᱱᱟ ᱨᱮᱭᱟᱜ ᱢᱩᱱᱩᱜᱚᱲᱮ, ᱩᱛᱛᱚᱨ ᱯᱨᱚᱫᱮᱥ ᱨᱮᱭᱟᱜ ᱜᱳᱞᱟ ᱜᱳᱨᱚᱠᱷᱱᱟᱛᱷ ᱟᱨ ᱩᱲᱤᱥᱥᱟ ᱨᱮᱭᱟᱜ ᱫᱷᱟᱢᱱᱚᱜᱚᱨ, ᱱᱚᱣᱟ ᱠᱚ ᱮᱭᱟᱭ ᱜᱚᱴᱟᱝ ᱟᱥᱚᱱ ᱨᱮ ᱵᱟᱠᱷᱨᱟ ᱛᱮ ᱢᱮᱭᱟᱝᱚᱜ ᱵᱷᱳᱴ ᱟᱛᱟᱝᱚᱜᱼᱟ ᱟᱨ 6 ᱢᱟᱹᱦᱤᱛ ᱫᱚ ᱞᱮᱠᱷᱟᱜᱼᱟ᱾ ᱚᱱᱫᱷᱨᱚ ᱯᱨᱚᱫᱮᱥ, ᱪᱷᱚᱛᱛᱤᱥᱜᱚᱲ, ᱦᱚᱨᱤᱭᱟᱱᱟ, ᱠᱚᱨᱱᱟᱴᱚᱠ, ᱠᱮᱨᱟᱞᱟ, ᱢᱚᱫᱽᱫᱷᱚ ᱯᱨᱚᱫᱮᱥ, ᱯᱟᱧᱡᱟᱵᱽ, ᱞᱟᱠᱠᱷᱟᱫᱤᱯ ᱟᱨ ᱯᱩᱰᱩᱪᱮᱨᱤ ᱯᱚᱱᱚᱛ ᱠᱚᱨᱮᱱᱟᱜ ᱛᱮᱦᱮᱧ ᱵᱮᱨᱮᱫ ᱢᱟᱦᱟ᱾ ᱱᱚᱣᱟ ᱫᱤᱥᱟᱹ ᱛᱮ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱴᱩᱭᱤᱴ ᱠᱟᱛᱮ ᱱᱚᱣᱟ ᱤᱨᱟᱹᱞ ᱜᱚᱴᱟᱝ ᱯᱚᱱᱚᱛ ᱨᱤᱱ ᱢᱟᱹᱱᱢᱤ ᱠᱚ ᱛᱷᱩᱢ ᱟᱹᱥᱤᱥ ᱥᱚᱫᱚᱨ ᱥᱟᱶᱛᱮ ᱯᱨᱚᱛᱤᱴᱤ ᱯᱚᱱᱚᱛ ᱨᱮᱭᱟᱜ ᱩᱛᱱᱟᱹᱣ ᱟᱨ ᱞᱟᱦᱟᱱᱛᱤ ᱠᱟᱢᱚᱱᱟ ᱟᱠᱟᱫᱟ᱾ ᱯᱚᱱᱚᱛ ᱥᱚᱨᱠᱟᱨᱟᱜ ᱡᱩᱫᱟᱹ ᱡᱩᱫᱟᱹ ᱥᱟᱢᱟᱡᱤᱠ ᱥᱩᱨᱚᱠᱠᱷᱟ ᱯᱨᱚᱠᱚᱞᱯᱚ ᱥᱟᱶᱛᱮ ᱮᱴᱟᱜ ᱮᱴᱟᱜ ᱥᱩᱵᱤᱫᱷᱟ ᱠᱚ ᱢᱟᱹᱱᱢᱤ ᱠᱚ ᱴᱷᱮᱱ ᱥᱚᱦᱚᱡ ᱛᱮ ᱤᱫᱤ ᱥᱮᱴᱮᱨ ᱠᱟᱜ ᱛᱮᱦᱮᱧ ᱠᱷᱚᱱ ᱮᱦᱚᱵ ᱟᱠᱟᱱᱟ ᱢᱚᱬᱮ ᱫᱚᱯᱷᱟ ᱨᱮᱱᱟᱜ ᱫᱩᱣᱟᱹᱨᱮ ᱥᱚᱨᱠᱟᱨ ᱥᱤᱵᱤᱨ ᱪᱟᱞᱟᱜᱼᱟ ᱛᱚᱸᱜᱮ ᱪᱟᱸᱫᱚ ᱨᱮᱱᱟᱜ ᱫᱟᱨᱟᱭ ᱠᱟᱱ 30 ᱢᱟᱹᱦᱤᱛ ᱫᱷᱟᱹᱵᱤᱡ ᱛᱮ᱾ ᱡᱷᱚᱛᱚᱢ ᱵᱞᱚᱠ ᱨᱮ ᱥᱟᱯᱲᱟᱣ ᱱᱚᱣᱟ ᱥᱤᱵᱤᱨ ᱠᱷᱚᱱ 27 ᱜᱚᱴᱟᱝ ᱯᱚᱨᱤᱥᱮᱵᱟ ᱨᱮᱱᱟᱜ ᱥᱩᱵᱤᱫᱷᱟ ᱧᱟᱢᱚᱜᱼᱟ ᱢᱮᱱᱛᱮ ᱥᱚᱨᱠᱟᱨᱤ ᱠᱷᱚᱵᱚᱨ ᱨᱮ ᱵᱟᱰᱟᱭ ᱟᱠᱟᱱᱟ᱾ ᱚᱱᱛᱮ ᱥᱛᱷᱟᱱᱤᱭᱚ ᱵᱷᱟᱵᱽᱛᱮ ᱡᱟᱦᱟᱸ ᱞᱮᱠᱟᱱᱟᱜ ᱟᱱᱟᱴ ᱠᱚᱜᱮ ᱩᱥᱟᱹᱨᱟ ᱥᱚᱞᱦᱮ ᱠᱟᱜ ᱨᱮ ᱛᱮᱦᱮᱧ ᱠᱷᱚᱱ ᱜᱮ ᱪᱟᱹᱞᱩᱜ ᱠᱟᱱᱟ ᱯᱟᱲᱟᱭ ᱥᱚᱢᱟᱫᱷᱟᱱ ᱠᱚᱨᱢᱚᱥᱩᱪᱤ᱾ ᱵᱤᱡᱮᱯᱤ ᱨᱮᱱ ᱥᱚᱨᱵᱚ ᱵᱷᱟᱨᱚᱛᱤᱭᱚ ᱥᱚᱦᱚ ᱥᱚᱵᱷᱟᱯᱚᱛᱤ ᱢᱟᱱᱚᱛᱟᱱ ᱫᱤᱞᱤᱯ ᱜᱷᱳᱥ ᱯᱚᱱᱚᱛ ᱥᱚᱨᱠᱟᱨᱟᱜ ᱫᱩᱣᱟᱹᱨᱮ ᱥᱚᱨᱠᱟᱨ ᱯᱟᱱᱛᱷᱟ ᱨᱮᱭᱟᱜ ᱥᱟᱯᱷᱚᱞᱞᱚ ᱱᱤᱭᱮᱛᱮ ᱠᱩᱠᱞᱤᱭ ᱨᱟᱠᱟᱵ ᱟᱠᱟᱫᱟ᱾ ᱠᱷᱚᱵᱚᱨᱤᱭᱟᱹ ᱴᱷᱮᱱᱮ ᱥᱚᱫᱚᱨ ᱟᱠᱟᱫᱟ ᱡᱮ ᱱᱚᱣᱟ ᱯᱟᱱᱛᱷᱟ ᱪᱟᱞᱟᱣ ᱨᱮᱱᱟᱜ ᱴᱟᱠᱟ ᱥᱮ ᱵᱟᱝᱠᱷᱟᱱ ᱠᱟᱹᱢᱤᱭᱟᱹ ᱚᱠᱟ ᱦᱚᱸ ᱥᱚᱨᱠᱟᱨᱟᱜ ᱫᱚ ᱵᱟᱹᱱᱩᱜ ᱟᱠᱟᱫ ᱛᱟᱭᱟ᱾ ᱠᱮᱱᱫᱨᱤᱭᱚ ᱯᱟᱱᱛᱷᱟ ᱠᱚᱣᱟᱜ ᱧᱩᱛᱩᱢ ᱵᱚᱫᱚᱞ ᱠᱟᱛᱮ ᱯᱚᱱᱚᱛ ᱨᱮᱭᱟᱜ ᱧᱩᱛᱩᱢ ᱛᱮ ᱪᱟᱞᱟᱣ ᱠᱟᱱᱟ᱾ ᱚᱱᱟᱛᱮ ᱠᱮᱱᱫᱨᱚ ᱚᱱᱟ ᱠᱷᱟᱛ ᱨᱮ ᱠᱟᱹᱣᱰᱤ ᱵᱟᱠᱷᱨᱟ ᱵᱟᱝ ᱠᱚᱨᱟᱣ ᱨᱮᱱᱟᱜ ᱮ ᱥᱤᱫᱽᱫᱷᱟᱱᱛᱚ ᱟᱠᱟᱫᱟ ᱢᱮᱱᱛᱮᱭ ᱢᱚᱱᱛᱚᱵᱵᱚ ᱟᱠᱟᱫᱟ᱾ ᱫᱟᱨᱟᱠᱟᱱ ᱯᱚᱧᱪᱟᱭᱮᱛ ᱵᱟᱪᱷᱱᱟᱣ ᱨᱮ ᱯᱚᱱᱚᱛ ᱨᱮᱱ ᱛᱤᱨᱞᱟᱹ ᱵᱷᱳᱴᱟᱨ ᱠᱚᱣᱟᱜ ᱥᱟᱯᱳᱨᱴ ᱧᱟᱢ ᱞᱟᱹᱜᱤᱫ ᱛᱮ ᱛᱨᱤᱱᱚᱢᱩᱞ ᱠᱚᱝᱜᱨᱮᱥ ᱫᱚ ᱛᱮᱦᱮᱧ ᱠᱷᱚᱱ ᱪᱚᱞᱚ ᱜᱨᱟᱢᱮ ᱡᱟᱭ ᱠᱟᱹᱢᱤ ᱯᱟᱱᱛᱷᱟᱭ ᱮᱛᱚᱦᱚᱵ ᱟᱠᱟᱫᱟ᱾ ᱫᱚᱞᱟᱜ ᱵᱩᱛᱷ ᱥᱛᱚᱨ ᱨᱮᱱ ᱠᱟᱹᱢᱤᱭᱟᱹ ᱠᱚ ᱯᱚᱱᱚᱛ ᱨᱮᱭᱟᱜ 3342 ᱜᱚᱴᱟᱝ ᱟᱛᱳ ᱯᱚᱧᱪᱟᱭᱮᱛ ᱨᱮᱭᱟᱜ ᱡᱷᱚᱛᱚᱢ ᱚᱲᱟᱜ ᱥᱮᱱ ᱠᱟᱛᱮ ᱛᱤᱨᱞᱟᱹ ᱞᱟᱹᱜᱤᱫ ᱛᱮ ᱥᱟᱵ ᱟᱠᱟᱱ ᱯᱚᱱᱚᱛ ᱥᱚᱨᱠᱟᱨᱟᱜ ᱡᱩᱫᱟᱹ ᱡᱩᱫᱟᱹ ᱥᱟᱢᱟᱡᱤᱠ ᱥᱩᱨᱚᱠᱠᱷᱟ ᱯᱨᱚᱠᱚᱞᱯᱚ ᱨᱮᱭᱟᱜ ᱥᱩᱵᱤᱫᱷᱟ ᱨᱮᱱᱟᱜ ᱠᱟᱛᱷᱟ ᱠᱚ ᱥᱟᱵ ᱨᱟᱠᱟᱵᱟ᱾ ᱫᱟᱨᱟᱠᱟᱱ 12 ᱡᱟᱱᱩᱣᱟᱨᱤ ᱫᱷᱟᱹᱵᱤᱡ ᱛᱮ ᱱᱚᱣᱟ ᱠᱟᱹᱢᱤ ᱯᱟᱱᱛᱷᱟ ᱪᱟᱞᱟᱜᱼᱟ ᱢᱮᱱᱛᱮ ᱠᱷᱚᱵᱚᱨ ᱨᱮ ᱵᱟᱰᱟᱭ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾